ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ, ᱟᱯᱮ ᱯᱮ ᱧᱮᱞ ᱛᱟᱵᱚᱱᱟ ᱦᱟᱸᱥᱫᱟ ᱢᱤᱠᱥ ᱴᱮᱠ ᱪᱮᱱᱮᱞ ᱨᱮ᱾ ᱛᱮᱦᱮᱧ ᱟᱨ ᱢᱤᱫᱴᱟᱝ ᱡᱚᱵᱚᱨᱫᱚᱥᱛ ᱵᱷᱤᱰᱤᱭᱳ ᱟᱹᱜᱩ ᱠᱟᱛᱮ ᱦᱮᱡ ᱟᱠᱟᱱᱟ, ᱡᱚ ᱵᱷᱤᱰᱤᱭᱳ ᱠᱤ ᱟᱵᱚ ᱞᱳᱜᱳ ᱪᱮᱫ ᱞᱮᱠᱟ ᱨᱮᱵᱚ ᱛᱮᱭᱟᱨᱟ, ᱤᱭᱩᱴᱩᱵᱽ ᱞᱳᱜᱳ ᱪᱮᱫ ᱞᱮᱠᱟ ᱨᱮᱵᱚ ᱛᱮᱭᱟᱨᱟ, ᱚᱱᱟ ᱫᱚ ᱦᱩᱭᱩᱜ ᱠᱟᱱᱟ ᱯᱤᱠᱥᱮᱞ ᱞᱮᱵ ᱢᱟᱫᱽᱫᱷᱚᱢ ᱛᱮᱵᱚ ᱠᱚᱨᱟᱣᱟ᱾ ᱫᱮᱞᱟ ᱛᱚ ᱡᱟᱹᱥᱛᱤ ᱠᱟᱛᱷᱟ ᱵᱟᱝ ᱵᱤᱞᱚᱢ ᱠᱟᱛᱮ ᱥᱠᱨᱤᱱ ᱥᱮᱫ, ᱢᱳᱵᱟᱭᱤᱞ ᱥᱠᱨᱤᱱ ᱥᱮᱫ ᱜᱮᱵᱚ ᱪᱟᱞᱟᱜᱼᱟ᱾ ᱚᱱᱟ ᱯᱩᱨᱵᱚ ᱟᱨ ᱢᱤᱫᱴᱟᱝ ᱠᱟᱛᱷᱟᱧ ᱞᱟᱹᱭ ᱫᱚᱦᱚᱭᱮᱫᱼᱟ, ᱪᱮᱱᱮᱞ ᱛᱟᱵᱚ ᱟᱵᱚ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱫᱮᱞᱟ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱜᱟᱛᱮ ᱠᱚ, ᱱᱤᱭᱩ ᱴᱮᱠᱥᱴ ᱨᱮᱵᱚ ᱠᱞᱤᱠ ᱠᱮᱜᱼᱟ᱾ ᱱᱤᱭᱩ ᱴᱮᱠᱥᱴ ᱨᱮ ᱠᱞᱤᱠ ᱠᱟᱛᱮ ᱱᱤᱭᱩ ᱴᱮᱠᱥᱴ ᱵᱚ ᱰᱤᱞᱤᱴ ᱜᱤᱰᱤ ᱠᱟᱛᱮ ᱟᱵᱚ ᱚᱸᱰᱮ H ᱵᱚ ᱚᱞ ᱠᱟᱫᱟ᱾ H ᱚᱞ ᱠᱟᱛᱮ ᱳᱠᱮ ᱵᱚ ᱠᱞᱤᱠ ᱠᱮᱫᱟ᱾ ᱳᱠᱮ ᱠᱞᱤᱠ ᱠᱟᱛᱮ ᱱᱚᱣᱟ ᱠᱟᱹᱴᱤᱡ ᱵᱚ ᱢᱟᱨᱟᱝ ᱧᱚᱜ ᱠᱟᱫᱟ᱾ ᱢᱟᱨᱟᱝ ᱠᱟᱛᱮ ᱟᱵᱚ ᱠᱟᱹᱴᱤᱡ ᱯᱷᱚᱱᱴ ᱨᱮᱵᱚ ᱪᱟᱞᱟᱜᱼᱟ᱾ ᱯᱷᱚᱱᱴ ᱨᱮ ᱠᱞᱤᱠ ᱠᱟᱛᱮ AB font, AB font ᱨᱮᱵᱚ ᱠᱞᱤᱠ ᱠᱮᱜᱼᱟ᱾ AB font click ᱠᱟᱛᱮ ᱟᱵᱚ ᱢᱤᱫᱴᱟᱝ ᱱᱟᱣᱟ ᱯᱷᱚᱱᱴ ᱵᱚ ᱮᱢᱟᱜᱼᱟ᱾ ᱱᱟᱣᱟ ᱯᱷᱚᱱᱴ ᱮᱢ ᱞᱟᱹᱜᱤᱫ ᱛᱮᱠᱷᱟᱱ ᱫᱚ ᱪᱮᱫ ᱪᱤᱠᱟᱹ ᱦᱩᱭᱩᱜᱼᱟ? ᱚᱱᱟ AB ᱨᱮᱵᱚ ᱠᱞᱤᱠ ᱠᱟᱫᱟ᱾ AB ᱨᱮ ᱠᱞᱤᱠ ᱠᱟᱛᱮ ᱢᱟᱭ ᱯᱷᱚᱱᱴ ᱛᱮᱵᱚ ᱪᱟᱞᱟᱣᱮᱱᱟ᱾ ᱢᱟᱭ ᱯᱷᱚᱱᱴ ᱨᱮ ᱪᱟᱞᱟᱣ ᱠᱟᱛᱮ ᱞᱟᱛᱟᱨ ᱨᱮᱵᱚ ᱦᱤᱡᱩᱜᱼᱟ᱾ ᱱᱚᱰᱮ ᱚᱞ ᱠᱟᱱᱟ ᱤᱭᱩᱱᱤᱵᱷᱟᱨᱥᱟᱞ ᱥᱮᱨᱤᱯ᱾ ᱚᱸᱰᱮ ᱵᱚ ᱠᱞᱤᱠ ᱠᱟᱛᱮ ᱳᱠᱮ ᱵᱚ ᱠᱞᱤᱠ ᱠᱟᱫᱟ᱾ ᱳᱠᱮ ᱠᱞᱤᱠ ᱠᱟᱛᱮ ᱨᱤᱞᱮᱴᱤᱵᱷ ᱯᱚᱡᱤᱥᱚᱱ ᱨᱮᱵᱚ ᱟᱹᱜᱩ ᱠᱟᱜᱼᱟ᱾ ᱨᱤᱞᱮᱴᱤᱵᱷ ᱯᱚᱡᱤᱥᱚᱱ ᱢᱮᱱᱛᱮ ᱫᱚ ᱥᱮᱱᱴᱟᱨ ᱵᱚ ᱟᱹᱜᱩ ᱠᱟᱜᱼᱟ᱾ ᱥᱮᱱᱴᱟᱨ ᱢᱟᱱᱮ ᱫᱚ ᱱᱚᱰᱮ ᱚᱠᱟᱭᱮᱱᱟ, ᱨᱤᱞᱮᱴᱤᱵᱷ ᱯᱚᱡᱤᱥᱚᱱ ᱪᱮᱛᱟᱱ ᱞᱟᱛᱟᱨ ᱵᱚ ᱠᱞᱤᱠ ᱠᱟᱜᱼᱟ, ᱥᱮᱱᱴᱟᱨ ᱨᱮ ᱛᱟᱦᱮᱱᱟ᱾ ᱳᱠᱮ, ᱤᱱᱟᱹ ᱯᱚᱨᱮ ᱪᱮᱛᱟᱱ ᱨᱮᱵᱚ ᱠᱞᱤᱠ ᱠᱟᱜᱼᱟ᱾ ᱚᱱᱟ ᱨᱮᱵᱚ ᱠᱞᱤᱠ ᱠᱟᱛᱮ ᱠᱚᱯᱤ ᱠᱟᱫᱟ ᱵᱚ, ᱚᱱᱟ ᱡᱮ ᱯᱮᱱᱥᱤᱞ ᱟᱭᱠᱚᱱ ᱨᱮ ᱠᱞᱤᱠ ᱠᱟᱛᱮ ᱱᱚᱰᱮ ᱵᱚ ᱠᱚᱯᱤ ᱠᱟᱫᱟ᱾ ᱠᱚᱯᱤ ᱪᱤᱱᱦᱟᱹ ᱱᱚᱰᱮ ᱧᱮᱞ ᱫᱟᱲᱮᱭᱟᱜ ᱠᱟᱱ ᱜᱮ ᱛᱟᱵᱚᱱᱟ ᱯᱮ᱾ ᱛᱟᱨᱯᱚᱨᱮ ᱞᱟᱛᱟᱨᱟᱜ ᱵᱚ ᱞᱚᱠ ᱠᱟᱜᱼᱟ᱾ ᱞᱟᱛᱟᱨᱟᱜ ᱵᱚ ᱞᱚᱠ ᱠᱟᱜᱼᱟ, ᱵᱟᱵᱚ ᱞᱚᱠ ᱨᱮᱦᱚᱸ ᱜᱟᱱᱚᱜ ᱜᱮᱭᱟ᱾ ᱪᱚᱞᱚ ᱴᱷᱤᱠ ᱜᱮᱭᱟ᱾ H ᱵᱚ T ᱠᱟᱜᱼᱟ᱾ T ᱠᱟᱛᱮ ᱟᱹᱜᱩ ᱠᱟᱜᱼᱟ ᱵᱚ, ᱚᱱᱟ ᱦᱚᱸ ᱨᱤᱞᱮᱴᱤᱵᱷ ᱯᱚᱡᱤᱥᱚᱱ ᱠᱟᱜᱼᱟ ᱵᱚ ᱥᱮᱱᱴᱟᱨ ᱨᱮ᱾ ᱛᱮ ᱯᱚᱡᱤᱥᱚᱱ ᱱᱚᱜᱼᱚ ᱱᱚᱰᱮ ᱢᱮᱱᱟᱜ ᱫᱚ, ᱯᱚᱡᱤᱥᱚᱱ ᱚᱞ ᱟᱠᱟᱱᱟ, ᱱᱚᱰᱮ ᱠᱷᱚᱱ ᱠᱟᱹᱴᱤᱡ ᱵᱚ ᱥᱟᱭᱤᱰ ᱧᱚᱜ ᱠᱟᱜᱼᱟ ᱵᱚ, ᱡᱮᱴᱟ ᱠᱤ ᱚᱱᱟ ᱥᱩᱨ ᱨᱮ ᱟᱞᱚ ᱵᱷᱤᱲᱟᱹᱜ ᱢᱟ, ᱥᱟᱭᱤᱰ ᱨᱮ ᱱᱟᱥᱮᱱᱟᱜ ᱪᱷᱟᱰᱟ ᱧᱚᱜ ᱨᱮᱦᱚᱸ ᱪᱚᱲᱤᱵᱚ᱾ ᱛᱚ ᱱᱟᱥᱮᱱᱟᱜ ᱱᱚᱜᱼᱚ ᱱᱚᱝᱠᱟᱭᱮᱱᱟ᱾ ᱛᱟᱨᱯᱚᱨᱮ ᱱᱤᱛᱚᱜ ᱱᱚᱰᱮ ᱪᱮᱫ ᱵᱚ ᱪᱤᱠᱟᱹᱭᱟ? ᱛᱚ ᱥᱚᱨᱵᱚᱯᱨᱚᱛᱷᱚᱢᱮ ᱟᱵᱚ ᱱᱚᱣᱟ ᱞᱚᱜᱚ, ᱥᱚᱨᱤ, ᱚᱱᱟ ᱡᱮ H ᱨᱮᱵᱚ ᱠᱞᱤᱠ ᱠᱟᱜᱼᱟ᱾ ᱦᱮᱞᱳ, ᱠᱞᱤᱠ ᱠᱮᱜᱼᱟ ᱵᱚ ᱱᱚᱰᱮ, ᱟᱫᱚ ᱥᱠᱨᱚᱞ ᱠᱮᱜᱼᱟ ᱵᱚ᱾ ᱥᱠᱨᱚᱞ ᱯᱚᱨᱮ ᱱᱚᱰᱮ ᱦᱩᱭᱩᱜ ᱠᱟᱱᱟ ᱴᱮᱠᱥᱪᱟᱨ, ᱴᱮᱠᱥᱪᱟᱨ ᱨᱮᱵᱚ ᱠᱞᱤᱠ ᱠᱮᱜᱼᱟ᱾ ᱴᱮᱠᱥᱪᱟᱨ ᱨᱮ ᱠᱞᱤᱠ ᱠᱟᱛᱮ ᱟᱵᱚ ᱢᱤᱫᱴᱟᱝ ᱥᱤᱞᱵᱷᱟᱨ ᱠᱟᱞᱟᱨ ᱢᱤᱫᱴᱟᱝ ᱢᱮᱱᱟᱜᱼᱟ, ᱡᱮᱴᱟ ᱠᱤ ᱢᱮᱴᱟᱞᱤᱠ ᱠᱟᱞᱟᱨ, ᱯᱤᱠᱪᱟᱨ ᱚᱱᱟ ᱵᱚ ᱮᱰ ᱠᱟᱜᱼᱟ᱾ ᱚᱠᱟᱨᱮ ᱜᱮᱞᱟᱨᱤ, ᱜᱮᱞᱟᱨᱤ ᱨᱮ ᱠᱞᱤᱠ ᱠᱮᱜᱼᱟ ᱵᱚ᱾ ᱠᱞᱤᱠ ᱠᱟᱛᱮ ᱱᱚᱰᱮ ᱯᱷᱳᱴᱳ ᱵᱚ ᱠᱞᱤᱠ ᱠᱮᱫᱟ ᱵᱚ᱾ ᱳᱠᱮ, ᱢᱮᱴᱟᱞᱤᱠ ᱨᱮ ᱳᱠᱮ ᱠᱮᱜᱼᱟ ᱵᱚ᱾ ᱳᱠᱮ ᱠᱮᱫ ᱯᱚᱨᱮ ᱵᱚ ᱚᱱᱮ ᱡᱮ ᱮᱱᱟᱵᱚᱞ ᱚᱞ ᱟᱠᱟᱱᱟ ᱞᱟᱛᱟᱨ ᱨᱮ, ᱱᱚᱰᱮ ᱮᱱᱟᱵᱚᱞ ᱳᱠᱮ ᱠᱮᱫᱟ ᱵᱚ᱾ ᱚᱱᱟ ᱡᱮ ᱥᱠᱮᱞ ᱠᱟᱹᱴᱤᱡ ᱱᱚᱝᱠᱟ ᱵᱚ ᱮᱰᱡᱟᱥᱴ ᱠᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱚᱠᱟ ᱞᱮᱠᱟ ᱠᱟᱞᱟᱨ ᱯᱮ ᱠᱩᱥᱤᱭᱟᱜ ᱛᱟᱵᱚᱱᱟ ᱚᱱᱠᱟ ᱠᱟᱞᱟᱨ ᱜᱮ ᱳᱠᱮ ᱠᱟᱜ ᱛᱟᱵᱚᱱᱟ ᱯᱮ᱾ ᱛᱟᱨᱯᱚᱨᱮ ᱤᱱᱟᱹ ᱯᱚᱨᱮ ᱪᱮᱫ ᱵᱚ ᱠᱞᱤᱠ ᱪᱤᱠᱟᱹ ᱠᱟᱜᱼᱟ? ᱴᱤ ᱵᱚ ᱠᱞᱤᱠ ᱠᱟᱜᱼᱟ᱾ ᱴᱤ ᱨᱮᱦᱚᱸ ᱚᱱᱠᱟ ᱜᱮ ᱚᱱᱟ ᱴᱮᱠᱥᱪᱟᱨ ᱨᱮᱵᱚ ᱟᱹᱜᱩᱭᱟ, ᱚᱠᱟ ᱞᱮᱠᱟ ᱢᱟᱲᱟᱝ ᱫᱷᱟᱣ ᱵᱚ ᱟᱹᱜᱩ ᱞᱮᱫᱟ, ᱱᱤᱭᱟᱹ ᱫᱷᱟᱣ ᱦᱚᱸ ᱚᱱᱠᱟ ᱜᱮᱵᱚ ᱟᱹᱜᱩᱭᱟ᱾ ᱱᱚᱣᱟ ᱠᱞᱤᱠ ᱠᱮᱜᱼᱟ ᱵᱚ᱾ ᱛᱚ ᱴᱮᱠᱥᱪᱟᱨ ᱵᱚ ᱟᱹᱜᱩ ᱠᱮᱜᱼᱟ, ᱚᱠᱟᱨᱮ ᱛᱟᱦᱮᱱᱟ? ᱱᱚᱰᱮ ᱜᱳᱞᱰᱮᱱ ᱴᱮᱠᱥᱪᱟᱨ ᱱᱚᱣᱟ ᱫᱚᱵᱚ ᱞᱟᱜᱟᱣᱟ ᱱᱤᱛᱚᱜ ᱫᱚ᱾ ᱳᱠᱮ ᱠᱮᱜᱼᱟ ᱵᱚ᱾ ᱛᱚ ᱚᱱᱟ ᱦᱚᱸ ᱮᱱᱟᱵᱚᱞ ᱠᱮᱜᱼᱟ ᱵᱚ, ᱚᱸᱰᱮ ᱥᱠᱮᱞ ᱠᱟᱹᱴᱤᱡ ᱵᱚ ᱮᱯᱚᱴ ᱥᱮᱯᱚᱴ ᱧᱚᱜ ᱠᱮᱜᱼᱟ, ᱱᱚᱝᱠᱟ ᱮᱰᱡᱟᱥᱴ ᱠᱮᱜᱼᱟ ᱵᱚ, ᱚᱠᱟ ᱞᱮᱠᱟᱱᱟᱜ ᱵᱚ ᱠᱩᱥᱤᱭᱟᱜ ᱛᱟᱵᱚᱱᱟ ᱚᱱᱠᱟ ᱠᱮᱜᱼᱟ ᱵᱚ᱾ ᱛᱚ ᱳᱠᱮ ᱠᱮᱜᱼᱟ ᱵᱚ᱾ ᱳᱠᱮ ᱯᱚᱨᱮ ᱟᱵᱚ ᱪᱮᱫ ᱠᱟᱹᱴᱤᱡ ᱱᱚᱜᱼᱚ ᱱᱚᱝᱠᱟ ᱚᱱᱠᱟᱱᱟᱜ, ᱳᱠᱮ ᱯᱚᱨᱮ ᱢᱟ ᱥᱮᱰᱳ, ᱥᱮᱰᱳ ᱵᱚ ᱠᱞᱤᱠ ᱠᱮᱜᱼᱟ, ᱥᱮᱰᱳ ᱮᱱᱟᱵᱚᱞ ᱠᱮᱜᱼᱟ ᱵᱚ᱾ ᱛᱚ ᱚᱱᱮ ᱡᱮ ᱚᱞ ᱟᱠᱟᱱᱟ ᱡᱮ ᱵᱞᱚᱥ ᱨᱮᱰᱤᱭᱟᱥ 10 ᱚᱞ ᱟᱠᱟᱱᱟ, ᱚᱱᱟ ᱫᱚᱵᱚ ᱡᱤᱨᱳ ᱠᱟᱜᱼᱟ ᱵᱚ᱾ ᱱᱚᱜᱼᱚ ᱱᱚᱰᱮ ᱚᱠᱟᱭᱮᱱᱟ ᱯᱮ? ᱱᱚᱜᱼᱚ ᱱᱚᱰᱮ ᱚᱠᱟᱱᱟ ᱵᱞᱚᱨ ᱨᱮᱰᱤᱭᱟᱥ 10 ᱚᱞ ᱟᱠᱟᱱ, ᱡᱤᱨᱳ ᱠᱟᱜᱼᱟ ᱵᱚ᱾ ᱡᱤᱨᱳ ᱠᱟᱛᱮ ᱱᱚᱣᱟ ᱮᱱᱟᱵᱚᱞ ᱠᱟᱱᱟ, ᱚᱯᱷᱥᱮᱴ ᱮᱠᱥ 0 ᱵᱟᱝ ᱚᱞ ᱟᱠᱟᱱᱟ, ᱚᱱᱟ ᱠᱚ ᱮᱰᱡᱟᱥᱴ ᱠᱟᱜᱼᱟ, ᱦᱟᱱᱛᱮ ᱱᱟᱛᱮ ᱠᱟᱜᱼᱟ ᱵᱚ, ᱚᱱᱮ ᱚᱠᱟ ᱞᱮᱠᱟ 3D ᱦᱤᱡᱩᱜ ᱠᱟᱱᱟ᱾ ᱛᱚ ᱚᱱᱟ ᱫᱚ ᱪᱮᱫ ᱵᱚ ᱪᱤᱠᱟᱹᱭᱟ? ᱚᱱᱟ ᱫᱚ ᱱᱟᱦᱟᱜ ᱠᱟᱞᱟᱨ ᱵᱚ ᱪᱮᱧᱡᱟ᱾ ᱱᱚᱰᱮ ᱚᱞ ᱟᱠᱟᱱᱟ ᱯᱞᱟᱥ ᱨᱮᱵᱚ ᱠᱞᱤᱠ ᱠᱟᱜᱼᱟ᱾ ᱛᱚ ᱢᱤᱫᱴᱟᱝ ᱟᱯᱮ ᱚᱠᱟ ᱠᱟᱞᱟᱨ ᱯᱮ ᱪᱚᱭᱮᱥ ᱠᱟᱱ ᱛᱟᱵᱚᱱᱟ, ᱚᱱᱟ ᱠᱟᱞᱟᱨ ᱯᱮ ᱪᱚᱭᱮᱥ ᱫᱟᱲᱮᱭᱟᱜ ᱛᱟᱵᱚᱱᱟ᱾ ᱤᱧ ᱫᱚ ᱱᱤᱛᱚᱜ ᱱᱚᱣᱟ ᱠᱟᱞᱟᱨ ᱤᱧ ᱮᱢᱮᱜᱼᱟ, ᱱᱚᱣᱟᱧ ᱱᱚᱛᱮ ᱠᱟᱜᱼᱟ᱾ ᱛᱚ ᱳᱠᱮ, ᱛᱚ ᱯᱷᱟᱭᱱᱟᱞᱤ 3D ᱦᱩᱭᱱᱟ᱾ ᱛᱚ ᱮᱭᱤᱪ ᱨᱮ ᱠᱞᱤᱠ ᱦᱩᱭᱱᱟ᱾ ᱤᱱᱟᱹ ᱯᱚᱨᱮ ᱪᱮᱫ ᱵᱚ ᱪᱤᱠᱟᱹ? ᱚᱱᱟ ᱦᱚᱸ ᱚᱱᱠᱟ ᱠᱟᱜᱼᱟ ᱵᱚ, ᱥᱮᱰᱳ ᱠᱞᱤᱠ ᱠᱟᱛᱮ ᱚᱱᱟ ᱵᱞᱚᱨ ᱮᱱᱟᱵᱚᱞ ᱠᱟᱛᱮ ᱵᱞᱚᱨ ᱚᱠᱟᱱᱟᱜ ᱵᱞᱚᱨ ᱨᱮᱰᱤᱭᱟᱥ 10 ᱚᱱᱟ ᱵᱚ ᱡᱤᱨᱳ ᱠᱟᱜᱼᱟ᱾ ᱡᱤᱨᱳ ᱠᱟᱛᱮ ᱚᱯᱷᱥᱮᱴ ᱮᱠᱥ ᱚᱱᱟ ᱠᱟᱹᱴᱤᱡ ᱵᱚ ᱱᱟᱥᱮᱱᱟᱜ ᱵᱚ ᱵᱚᱰᱟᱣ ᱧᱚᱜ ᱠᱟᱜᱼᱟ, ᱵᱞᱮᱠ ᱦᱤᱡᱩᱜᱼᱟ᱾ ᱢᱮᱱᱠᱷᱟᱱ ᱫᱚ ᱟᱵᱚ ᱚᱱᱟ ᱯᱞᱟᱥ ᱨᱮ ᱠᱞᱤᱠ ᱠᱟᱛᱮ ᱠᱟᱞᱟᱨ ᱵᱚ ᱪᱮᱧᱡᱽ ᱫᱟᱲᱮᱭᱟᱜᱼᱟ, ᱟᱨ ᱵᱟᱠᱷᱟᱱ ᱪᱮᱛᱟᱱ ᱨᱮᱦᱚᱸ ᱱᱚᱰᱮ ᱢᱮᱱᱟᱜᱼᱟ ᱞᱮᱯᱷᱴ ᱥᱟᱭᱤᱰ ᱨᱮ ᱚᱱᱟ ᱠᱟᱞᱟᱨ, ᱥᱚᱨᱤ, ᱵᱟᱥ ᱜᱟᱱ ᱮᱱᱟ᱾ ᱛᱚ ᱚᱸᱰᱮ ᱵᱚ ᱠᱞᱤᱠᱟ ᱪᱮᱛᱟᱱ ᱨᱮ, ᱠᱞᱤᱠ ᱯᱚᱨᱮ ᱚᱱᱟ ᱵᱟᱱᱟᱨ ᱵᱚ ᱢᱟᱨᱡᱽ ᱠᱟᱜᱼᱟ ᱵᱚ, ᱢᱮᱱᱛᱮ ᱚᱸᱰᱮ ᱵᱚᱠᱥ ᱚᱲᱟᱜ ᱨᱮᱵᱚ ᱴᱤᱠ ᱠᱟᱜᱼᱟ, ᱴᱤᱠ ᱠᱟᱛᱮ ᱵᱚ ᱳᱠᱮ ᱠᱟᱜᱼᱟ᱾ ᱛᱚ ᱢᱟᱨᱡᱽ ᱵᱚ ᱠᱞᱤᱠ ᱠᱟᱜᱼᱟ, ᱞᱟᱛᱟᱨ ᱨᱮ ᱢᱟᱨᱡᱽ ᱠᱞᱤᱠ ᱠᱮᱜᱼᱟ ᱵᱚ, ᱚᱱᱟ ᱫᱚ ᱵᱟᱱᱟᱨ ᱢᱤᱫᱴᱟᱝ ᱮᱱᱟ᱾ ᱱᱤᱛᱚᱜ ᱫᱚ ᱡᱟᱦᱟᱸ ᱥᱮᱫ ᱜᱮ ᱤᱫᱤ ᱨᱮᱦᱚᱸ ᱛᱚ ᱛᱚ ᱵᱟᱭ ᱦᱟᱱᱛᱮ ᱱᱟᱛᱮᱜᱼᱟ᱾ ᱛᱚ ᱚᱱᱟ ᱦᱚᱸ ᱥᱮᱱᱴᱟᱨ ᱵᱚ ᱱᱤᱛᱚᱜ ᱵᱚ ᱫᱚᱦᱚᱭᱟ, ᱥᱚᱨᱤ, ᱥᱮᱱᱴᱟᱨ ᱵᱚ ᱫᱚᱦᱚ ᱠᱟᱜᱼᱟ᱾ ᱨᱤᱞᱮᱴᱤᱵᱷ ᱯᱚᱡᱤᱥᱚᱱ ᱵᱚ ᱠᱞᱤᱠ ᱠᱟᱜ ᱛᱮ ᱚᱱᱟ ᱦᱚᱸ ᱪᱮᱛᱟᱱ ᱞᱟᱛᱟᱨ ᱵᱚ ᱠᱞᱤᱠ ᱠᱮᱫᱟ, ᱳᱠᱮ ᱠᱮᱜᱼᱟ ᱵᱚ᱾ ᱛᱚ ᱱᱤᱛᱚᱜ ᱪᱮᱫ ᱵᱚ ᱪᱤᱠᱟᱹᱭᱟ? ᱱᱚᱰᱮ ᱵᱚ ᱠᱞᱤᱠ ᱠᱟᱜ ᱛᱮ ᱚᱸᱰᱮ ᱵᱚ ᱞᱚᱠ ᱠᱟᱫᱟ᱾ ᱞᱚᱠ ᱠᱟᱛᱮ ᱱᱤᱛᱚᱜ ᱪᱮᱫ ᱵᱚ ᱟᱹᱜᱩᱭᱟ? ᱚᱱᱟ ᱡᱚ ᱞᱳᱜᱳ ᱵᱚ ᱟᱹᱜᱩᱭᱟ᱾ ᱚᱸᱰᱮ ᱯᱞᱟᱥ ᱨᱮᱵᱚ ᱠᱞᱤᱠ ᱠᱟᱫᱟ᱾ ᱯᱞᱟᱥ ᱨᱮ ᱠᱞᱤᱠ ᱠᱟᱛᱮ ᱚᱱᱟ ᱡᱚ ᱥᱟᱨᱠᱮᱞ ᱵᱟᱠᱷᱨᱟ ᱚᱠᱟ ᱠᱚᱴ ᱠᱟᱱᱟ, ᱚᱱᱟ ᱟᱹᱜᱩ ᱠᱟᱛᱮ ᱚᱸᱰᱮ ᱵᱚ ᱮᱰᱡᱟᱥᱴ ᱠᱮᱜᱼᱟ᱾ ᱮᱰᱡᱟᱥᱴ ᱦᱩᱭᱱᱟ᱾ ᱛᱚ ᱟᱨᱦᱚᱸ ᱢᱤᱫᱴᱟᱝ ᱟᱹᱜᱩᱭᱟᱵᱚ ᱯᱷᱨᱚᱢ ᱜᱮᱞᱟᱨᱤ, ᱵᱟᱝ, ᱴᱮᱠᱥᱴ ᱵᱚ ᱚᱞᱟ᱾ ᱴᱮᱠᱥᱴ ᱚᱞ ᱠᱟᱛᱮ ᱱᱚᱰᱮ ᱵᱚ ᱚᱞ ᱠᱮᱜᱼᱟ ᱦᱟᱸᱥᱫᱟ ᱢᱤᱠᱥ ᱴᱮᱠ᱾ ᱳᱠᱮ, ᱛᱚ ᱚᱱᱟ ᱟᱹᱜᱩ ᱠᱟᱜ ᱛᱮ ᱚᱱᱟ ᱞᱟᱛᱟᱨ ᱨᱮᱵᱚ ᱫᱚᱦᱚ ᱠᱟᱜᱼᱟ᱾ ᱞᱟᱛᱟᱨ ᱨᱮ ᱫᱚᱦᱚ ᱠᱮᱜᱼᱟ ᱵᱚᱱ, ᱫᱚᱦᱚ ᱠᱮᱫ ᱯᱚᱨᱮ ᱵᱚ ᱚᱱᱟ ᱯᱷᱚᱱᱴ ᱵᱚ ᱪᱮᱧᱡᱟ, ᱱᱟᱣᱟ ᱯᱷᱚᱱᱴ᱾ ᱚᱱᱟ ᱦᱚᱸ ᱜᱳᱞᱰᱮᱱ ᱤᱭᱟᱹ ᱠᱟᱞᱟᱨ ᱜᱮᱵᱚ ᱞᱟᱜᱟᱣᱟ᱾ ᱛᱚ ᱚᱠᱟᱭᱮᱱᱟ ᱚᱱᱟ ᱯᱷᱮᱠᱚᱱ, ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ, ᱚᱠᱟᱭᱮᱱᱟ ᱯᱷᱚᱱᱴ ᱯᱷᱮᱠᱚᱱ᱾ ᱳᱠᱮ, ᱳᱠᱮ ᱠᱞᱤᱠ ᱮᱜᱼᱟ ᱵᱚ᱾ ᱛᱚ ᱮᱰᱡᱟᱥᱴ ᱠᱮᱜᱼᱟ ᱵᱚ ᱚᱸᱰᱮ᱾ ᱛᱟᱨᱯᱚᱨᱮ ᱵᱚ ᱪᱟᱞᱟᱣ ᱫᱟᱲᱮᱭᱟᱜᱼᱟ ᱚᱱᱟ ᱴᱮᱠᱥᱪᱟᱨ ᱵᱚ ᱪᱟᱞᱟᱜᱼᱟ᱾ ᱴᱮᱠᱥᱪᱟᱨ ᱚᱠᱟᱭᱮᱱᱟ? ᱴᱮᱠᱥᱪᱟᱨ, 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 ᱱᱚᱰᱮ ᱴᱮᱠᱥᱪᱟᱨ ᱚᱞ ᱠᱟᱱᱟ, ᱱᱚᱰᱮ ᱴᱮᱠᱥᱪᱟᱨ ᱧᱮᱞ ᱫᱟᱲᱮᱭᱟᱜ ᱠᱟᱱ ᱜᱮᱭᱟ ᱯᱮ, ᱴᱮᱠᱥᱪᱟᱨ ᱠᱞᱤᱠ ᱠᱮᱜᱼᱟ ᱯᱮ, ᱚᱱᱟ ᱦᱚᱸ ᱚᱱᱠᱟ ᱠᱟᱜᱼᱟ, ᱚᱱᱟ ᱜᱳᱞᱰᱮᱱ ᱵᱚ ᱠᱞᱤᱠ ᱠᱮᱜᱼᱟ, ᱜᱳᱞᱰᱮᱱ ᱠᱞᱤᱠ ᱯᱚᱨᱮ ᱳᱠᱮ ᱠᱮᱜᱼᱟ ᱵᱚ, ᱛᱟᱨᱯᱚᱨᱮ ᱚᱱᱟ ᱦᱚᱸ ᱚᱱᱟ ᱡᱩᱢ, ᱳᱠᱮ, ᱚᱱᱟ ᱮᱱᱮᱵᱚᱞ ᱠᱮᱜᱼᱟ ᱵᱚ, ᱚᱱᱟ ᱠᱟᱹᱴᱤᱡ ᱥᱠᱮᱞ ᱵᱚ ᱮᱰᱡᱟᱥᱴ ᱠᱮᱜᱼᱟ, ᱳᱠᱮ, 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 ᱳᱠᱮ ᱦᱩᱭᱱᱟ᱾ ᱤᱱᱟᱹ ᱯᱚᱨᱮ ᱛᱚ ᱟᱨ ᱢᱤᱫᱴᱟᱝ ᱥᱮᱯ ᱵᱚ ᱠᱞᱤᱠ ᱠᱟᱜᱼᱟ, ᱢᱤᱫᱴᱟᱝ ᱥᱮᱯ, ᱱᱚᱜᱼᱚ ᱱᱟ ᱡᱮ ᱨᱟᱣᱩᱱᱰ ᱥᱟᱨᱠᱮᱞ ᱥᱮᱯ, ᱚᱱᱠᱟ ᱥᱮᱯ ᱵᱚ ᱛᱮᱭᱟᱨ ᱠᱟᱜᱼᱟ᱾ ᱥᱮᱯ ᱯᱩᱨᱟᱹ ᱚᱱᱟ ᱮᱰᱡᱟᱥᱴ ᱠᱟᱜᱼᱟ ᱵᱚᱱ, ᱚᱱᱟ ᱛᱤᱱ ᱢᱟᱨᱟᱝ, ᱱᱚᱣᱟ ᱦᱚᱸ ᱤᱱ ᱢᱟᱨᱟᱝ ᱜᱮ᱾ ᱛᱚ ᱪᱮᱫ ᱵᱚ ᱪᱤᱠᱟᱹᱭᱟ? ᱪᱮᱛᱟᱱ ᱨᱮ ᱚᱸᱰᱮ ᱵᱚ ᱠᱞᱤᱠ ᱠᱮᱫ ᱛᱮ ᱚᱱᱟ ᱪᱮᱛᱟᱱ ᱨᱮ ᱚᱱᱟ ᱥᱟᱨᱠᱮᱞ ᱫᱚ ᱯᱩᱨᱟᱹ ᱞᱟᱛᱟᱨ ᱛᱮᱵᱚ ᱟᱹᱜᱩ ᱠᱟᱫᱟ᱾ ᱞᱟᱛᱟᱨ ᱵᱚ ᱟᱹᱜᱩ ᱞᱮᱠᱷᱟᱱ ᱫᱚ ᱯᱟᱹᱪᱷᱞᱟᱹ ᱛᱮ ᱪᱟᱞᱟᱜᱼᱟ᱾ ᱛᱚ ᱱᱤᱛᱚᱜ ᱪᱮᱫ ᱵᱚ ᱪᱤᱠᱟᱹᱭᱟ? ᱚᱱᱟ ᱮᱰᱡᱟᱥᱴ ᱠᱮᱜᱼᱟ ᱵᱚ ᱱᱚᱝᱠᱟ᱾ ᱱᱤᱛᱚᱜ ᱪᱮᱫ ᱵᱚ ᱪᱤᱠᱟᱹᱭᱟ? ᱚᱱᱟ ᱫᱚ ᱡᱷᱚᱛᱚ, ᱢᱮᱱᱫᱚ ᱚᱱᱟ ᱠᱚᱞᱚᱨ ᱵᱚ ᱠᱟᱹᱴᱤᱡ ᱵᱚ ᱪᱮᱧᱡᱽ ᱠᱟᱜᱼᱟ᱾ ᱛᱚ ᱨᱮᱰ ᱨᱮᱱᱟᱜ ᱱᱤᱛᱚᱜ ᱱᱚᱜᱼᱚ ᱚᱞ ᱠᱟᱱᱟ ᱞᱟᱛᱟᱨ ᱜᱨᱮᱰᱤᱭᱮᱱᱴ ᱨᱮ ᱱᱚᱝᱠᱟᱱ ᱠᱚᱞᱚᱨ, ᱚᱸᱰᱮ ᱵᱚ ᱠᱞᱤᱠ ᱠᱟᱜᱼᱟ᱾ ᱠᱞᱤᱠ ᱠᱮᱜᱼᱟ ᱵᱚ᱾ ᱤᱱᱟᱹ ᱯᱚᱨᱮ ᱪᱮᱫ ᱵᱚ ᱪᱤᱠᱟᱹ ᱠᱟᱜᱼᱟ? ᱞᱚᱠ ᱠᱟᱜᱼᱟ ᱵᱚ ᱡᱷᱚᱛᱚ᱾ ᱞᱚᱠ ᱠᱮᱫ ᱯᱚᱨᱮ ᱵᱚ ᱱᱚᱣᱟ ᱡᱷᱚᱛᱚ ᱢᱚᱨᱡᱽ, ᱵᱟᱵᱚ ᱢᱚᱨᱡᱟ, ᱢᱚᱨᱡᱽ ᱦᱚᱸ ᱜᱟᱱᱚᱜ ᱜᱮᱭᱟ᱾ ᱛᱚ ᱱᱤᱛᱚᱜ ᱪᱮᱫ ᱵᱚ ᱪᱤᱠᱟᱹ, ᱯᱞᱟᱥ ᱨᱮᱵᱚ ᱠᱞᱤᱠ ᱠᱟᱜ ᱛᱮ ᱱᱤᱛᱚᱜ ᱚᱱᱟ ᱨᱟᱣᱩᱱᱰ ᱨᱤᱝ ᱵᱚ ᱟᱹᱜᱩᱭᱟ᱾ ᱨᱤᱝ ᱚᱠᱟ ᱠᱚ ᱢᱮᱛᱟᱜᱼᱟ, ᱥᱟᱭᱤᱰ ᱛᱮ ᱚᱠᱟ ᱞᱟᱜᱟᱜ ᱠᱟᱱ ᱛᱟᱦᱮᱸᱫ, ᱜᱳᱞᱰᱮᱱ ᱠᱟᱞᱟᱨ ᱚᱠᱟ ᱧᱮᱞᱚᱜ ᱠᱟᱱ ᱛᱟᱦᱮᱸᱫ, ᱜᱮᱞᱟᱨᱤ ᱨᱮᱵᱚ ᱪᱟᱞᱟᱜᱼᱟ᱾ ᱱᱚᱜᱼᱚ ᱱᱚᱰᱮ ᱧᱮᱞ ᱫᱟᱲᱮᱭᱟᱜ ᱠᱟᱱᱟ ᱛᱟᱵᱚᱱ, ᱱᱚᱰᱮ ᱨᱤᱝ ᱢᱮᱱᱟᱜᱼᱟ, ᱚᱱᱟ ᱨᱤᱝ ᱵᱚᱱ ᱞᱟᱜᱟᱣᱟ ᱱᱤᱛᱚᱜ᱾ ᱨᱤᱝ ᱵᱚᱱ ᱱᱚᱝᱠᱟ ᱵᱚᱱ ᱮᱰᱡᱟᱥᱴ ᱠᱮᱜᱼᱟ᱾ ᱟᱵᱚ ᱧᱮᱞ ᱧᱮᱞ ᱛᱮ ᱮᱰᱡᱟᱥᱴ ᱛᱟᱵᱚᱱ ᱯᱮ, ᱤᱧ ᱞᱚᱜᱚᱱ ᱞᱚᱜᱚᱱᱤᱧ ᱠᱚᱨᱟᱣᱮᱜᱼᱟ᱾ ᱛᱚ ᱴᱷᱤᱠ ᱜᱮᱭᱟ, ᱛᱚ ᱚᱱᱟ ᱵᱚᱱ ᱞᱚᱠ ᱠᱟᱜᱼᱟ᱾ ᱞᱚᱠ ᱠᱟᱜ ᱪᱟᱵᱟᱭᱮᱱᱟ ᱠᱟᱹᱢᱤ᱾ ᱟᱨ ᱢᱤᱫᱴᱟᱝ ᱡᱤᱱᱤᱥ ᱦᱚᱸ ᱛᱟᱦᱮᱱᱟ, ᱥᱴᱟᱨ, ᱡᱚᱴᱷᱮ ᱜᱮ ᱵᱟᱵᱚ ᱞᱟᱜᱟᱣ ᱟᱠᱟᱫ, ᱚᱱᱟ ᱦᱚᱸ ᱚᱱᱠᱟ ᱜᱮᱵᱚ ᱟᱹᱜᱩ ᱠᱮᱜᱼᱟ᱾ ᱢᱟᱲᱟᱝ ᱞᱮᱠᱟᱜᱮ ᱧᱮᱞ ᱫᱟᱲᱮᱭᱟᱜ ᱠᱟᱱ ᱜᱮ ᱛᱟᱵᱚᱱᱟ, ᱜᱮᱞᱟᱨᱤ ᱨᱮ ᱪᱟᱞᱟᱜᱼᱟ᱾ ᱡᱷᱚᱛᱚ ᱰᱮᱥᱠᱨᱤᱯᱥᱚᱱ ᱞᱤᱝᱠ ᱨᱮᱧ ᱮᱢ ᱠᱟᱜ ᱛᱟᱵᱚᱱᱟ ᱜᱟᱛᱮ ᱠᱚ, ᱟᱞᱚᱯᱮ ᱴᱮᱱᱥᱚᱱᱚᱜᱼᱟ᱾ ᱪᱮᱱᱮᱞ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱ ᱢᱟ, ᱠᱚᱢ ᱥᱮ ᱠᱚᱢ ᱢᱤᱫᱴᱟᱝ ᱜᱟᱱ ᱞᱟᱭᱤᱠ ᱛᱚ ᱮᱢ ᱛᱟᱵᱚᱱ ᱯᱮ᱾ ᱚᱱᱮ ᱚᱱᱠᱟ ᱵᱚ ᱮᱰᱡᱟᱥᱴ ᱠᱮᱜᱼᱟ ᱥᱴᱟᱨ ᱨᱮ, ᱚᱱᱠᱟ ᱥᱴᱟᱨ ᱵᱚ ᱞᱟᱜᱟᱣ ᱠᱮᱜᱼᱟ᱾ ᱛᱚ ᱯᱷᱟᱭᱱᱟᱞᱤ ᱦᱩᱭᱱᱟ, ᱱᱤᱛᱚᱜ ᱞᱳᱜᱳ ᱠᱚᱢᱯᱞᱤᱴ ᱯᱩᱨᱟᱹ ᱦᱩᱭᱱᱟ᱾ ᱛᱚ ᱪᱮᱫ ᱵᱚ ᱪᱤᱠᱟᱹᱭᱟ ᱱᱤᱛᱚᱜ? ᱱᱚᱜᱼᱚ ᱱᱚᱰᱮ ᱚᱞ ᱟᱠᱟᱱᱟ ᱥᱮᱰᱳ, ᱚᱱᱟ ᱦᱚᱸ ᱠᱟᱹᱴᱤᱡ ᱱᱟᱥᱮᱱᱟᱜ ᱦᱟᱞᱠᱟ ᱥᱟ ᱥᱮᱰᱳ ᱮᱢᱟᱜᱼᱟ, ᱛᱮᱵᱚ ᱳᱠᱮ ᱠᱟᱫᱟ᱾ ᱡᱷᱚᱛᱚ ᱯᱷᱟᱭᱱᱟᱞ ᱳᱠᱮᱭᱮᱱᱟ᱾ ᱱᱤᱛᱚᱜ ᱫᱚ ᱪᱮᱫ ᱵᱚ ᱪᱤᱠᱟᱹᱭᱟ? ᱱᱚᱜᱼᱚ ᱱᱚᱰᱮ ᱚᱠᱟᱭᱮᱱᱟ, ᱱᱚᱰᱮ ᱡᱮᱢᱚᱱ ᱱᱚᱰᱮ ᱢᱮᱱᱟᱜ ᱟᱠᱟᱫ ᱫᱚ ᱤᱭᱟᱹ ᱨᱟᱭᱤᱴ ᱥᱟᱭᱤᱰ ᱨᱮ, ᱱᱚᱰᱮ ᱠᱞᱤᱠ ᱠᱟᱛᱮᱫ ᱚᱸᱰᱮ ᱢᱮᱱᱟᱜᱼᱟ ᱴᱨᱟᱱᱥᱯᱟᱨᱮᱱᱴ ᱵᱚ ᱠᱞᱤᱠ ᱠᱟᱜᱼᱟ᱾ ᱴᱨᱟᱱᱥᱯᱟᱨᱮᱱᱴ ᱠᱞᱤᱠ ᱞᱮᱠᱷᱟᱱ ᱛᱟᱨᱯᱚᱨᱮ ᱴᱨᱟᱱᱥᱯᱟᱨᱮᱱᱴ ᱠᱞᱤᱠ ᱯᱚᱨᱮ ᱫᱚ ᱥᱮᱵᱷ ᱨᱮᱵᱚ ᱪᱟᱞᱟᱜᱼᱟ᱾ ᱥᱮᱵᱷ ᱨᱮ, ᱥᱮᱵᱷ ᱯᱚᱨᱮ ᱥᱮᱵᱷ ᱮᱡ ᱤᱢᱮᱡᱽ ᱨᱮᱵᱚ ᱪᱟᱞᱟᱜᱼᱟ᱾ ᱛᱟᱨᱯᱚᱨᱮ ᱰᱤᱯᱷᱚᱞᱴ ᱚᱞ ᱟᱠᱟᱱ ᱫᱚ ᱱᱚᱰᱮ ᱵᱚ ᱧᱮᱞ ᱫᱟᱲᱮᱭᱟᱜ ᱠᱟᱱ ᱛᱟᱵᱚᱱᱟ, ᱚᱱᱟ ᱫᱚ ᱩᱞᱴᱨᱟ ᱠᱟᱜ ᱵᱚ, ᱮᱸᱰᱮᱠᱷᱟᱱ ᱦᱟᱭ ᱠᱣᱟᱞᱤᱴᱤ ᱨᱮ ᱰᱟᱣᱩᱱᱞᱳᱰ ᱦᱩᱭ ᱫᱟᱲᱮᱭᱟᱜᱼᱟ᱾ ᱛᱚ ᱥᱮᱵᱷ ᱜᱮᱞᱟᱨᱤ ᱵᱚ ᱠᱞᱤᱠ ᱠᱮᱜᱼᱟ᱾ Thank you. ᱛᱮᱦᱮᱧᱟᱜ ᱵᱷᱤᱰᱤᱭᱳ ᱞᱟᱹᱜᱤᱫ ᱫᱚ ᱱᱤᱱᱟᱹᱝ ᱜᱮ᱾ ᱯᱩᱱᱤ ᱟᱨ ᱢᱤᱫᱴᱟᱝ ᱵᱷᱤᱰᱤᱭᱳ ᱠᱟᱛᱮ ᱦᱤᱡᱩᱜᱼᱟ᱾ ᱡᱚᱦᱟᱨ᱾